ᱥᱟᱨ ᱥᱟᱹᱜᱩᱱ ᱵᱟᱯᱞᱟ ᱨᱮ ᱡᱟᱦᱟᱸ ᱢᱟᱰᱣᱟ ᱵᱮᱱᱟᱜᱼᱟ, ᱚᱠᱟ ᱞᱮᱠᱟᱛᱮ ᱵᱮᱱᱟᱜᱼᱟ, ᱚᱠᱟ ᱚᱲᱟᱜ ᱞᱮᱠᱟᱛᱮ, ᱟᱨ ᱱᱚᱰᱮ ᱪᱮᱫ ᱪᱮᱫ ᱞᱟᱹᱠᱛᱤᱜᱼᱟ? ᱱᱚᱰᱮ ᱥᱟᱨᱡᱚᱢ ᱢᱮᱱᱟᱜᱼᱟ, ᱢᱟᱛᱠᱚᱢ ᱢᱮᱱᱟᱜᱼᱟ ᱟᱨ ᱩᱞ ᱰᱟᱹᱨ ᱢᱮᱱᱟᱜᱼᱟ᱾ ᱥᱟᱨᱡᱚᱢ᱾ ᱡᱮ ᱱᱚᱰᱮ ᱢᱟᱰᱣᱟ ᱨᱮ ᱚᱠᱟ ᱫᱚ ᱩᱞ ᱰᱟᱹᱨ, ᱢᱟᱛᱠᱚᱢ ᱰᱟᱹᱨ ᱟᱨ ᱚᱠᱟ ᱥᱟᱨᱡᱚᱢ ᱰᱟᱹᱨ ᱠᱚ ᱵᱤᱫ ᱦᱩᱭ ᱟᱠᱟᱱ, ᱱᱚᱣᱟ ᱨᱮᱭᱟᱜ ᱰᱤᱯᱷᱤᱱᱮᱥᱚᱱ ᱩᱫᱽᱫᱮᱥᱥᱚ ᱛᱮᱫ ᱫᱚ ᱦᱟᱸᱜ ᱵᱟᱹᱧ ᱵᱟᱲᱟᱭ ᱠᱟᱱ ᱛᱟᱦᱮᱱᱟ᱾ ᱟᱹᱰᱤ ᱫᱚ 2 ᱫᱤᱱ ᱨᱮᱭᱟᱜ ᱢᱤᱫ ᱯᱨᱳᱜᱨᱟᱢ ᱱᱮᱰᱟ ᱜᱚᱴᱟᱣ ᱠᱟᱱᱟ ᱟᱨ ᱚᱱᱟ ᱯᱨᱳᱜᱨᱟᱢ ᱨᱮ ᱦᱚᱸ ᱯᱮᱲᱟ ᱞᱮᱠᱟᱛᱮ ᱥᱮ ᱥᱚᱢᱟᱡᱽ ᱨᱮᱭᱟᱜ ᱢᱤᱫ ᱟᱨᱯᱤ ᱥᱮ ᱨᱤᱥᱟᱨᱪ ᱯᱟᱨᱥᱚᱱ ᱞᱮᱠᱟᱛᱮ ᱱᱮᱣᱛᱟ ᱞᱟᱹᱜᱤᱫ ᱦᱚᱸᱧ ᱦᱮᱡ ᱟᱠᱟᱱᱟ᱾ ᱯᱮ ᱧᱮᱞ ᱮᱫᱟ ᱥᱟᱱᱛᱟᱞᱤ ᱴᱩᱰᱮ ᱟᱨ ᱥᱚᱨᱮᱱ ᱥᱤᱯᱟᱦᱤ᱾ ᱛᱮᱦᱮᱧ ᱫᱚ ᱢᱤᱫᱴᱮᱱ ᱵᱟᱯᱞᱟ ᱚᱲᱟᱜ ᱨᱮ ᱦᱮᱡ ᱦᱩᱭ ᱟᱠᱟᱱᱟ, ᱡᱟᱦᱟᱸ ᱚᱱᱟ ᱵᱟᱯᱞᱟ ᱚᱲᱟᱜ ᱫᱚ ᱟᱹᱰᱤ ᱫᱤᱱ ᱠᱷᱚᱱ ᱜᱮ ᱱᱚᱝᱠᱟᱱᱟᱜ ᱵᱷᱤᱰᱤᱭᱳᱧ ᱯᱟᱸᱡᱟ ᱞᱟᱹᱜᱤᱫᱚᱜ ᱠᱟᱱ ᱛᱟᱦᱮᱸᱫ ᱰᱚᱠᱩᱢᱮᱱᱴ ᱦᱤᱥᱟᱹᱵ ᱛᱮ᱾ ᱟᱨ ᱱᱤᱭᱟᱹ ᱫᱚ ᱱᱚᱛᱮ ᱠᱟᱹᱴᱤᱡ ᱪᱩᱞᱩᱝ ᱠᱮᱢᱮᱨᱟ ᱨᱟᱠᱟᱵ ᱢᱮ ᱠᱷᱟᱡ, ᱡᱟᱦᱟᱸ ᱥᱟᱨ ᱥᱟᱹᱜᱩᱱ ᱵᱟᱯᱞᱟ ᱨᱮ ᱡᱟᱦᱟᱸ ᱢᱟᱰᱣᱟ ᱵᱮᱱᱟᱜᱼᱟ, ᱚᱠᱟ ᱞᱮᱠᱟᱛᱮ ᱵᱮᱱᱟᱜᱼᱟ, ᱚᱠᱟ ᱚᱲᱟᱜ ᱞᱮᱠᱟᱛᱮ, ᱟᱨ ᱱᱚᱰᱮ ᱪᱮᱫ ᱪᱮᱫ ᱞᱟᱹᱠᱛᱤᱜᱼᱟ, ᱚᱱᱟ ᱤᱫᱤ ᱠᱟᱛᱮ ᱜᱮ ᱢᱤᱫ ᱵᱟᱨ ᱠᱟᱛᱷᱟ ᱨᱚᱯᱚᱲ ᱦᱩᱭᱩᱜᱼᱟ ᱟᱨ ᱜᱚᱞᱯᱚ ᱦᱩᱭᱩᱜᱼᱟ᱾ ᱮᱭ ᱠᱟᱨᱚᱱ ᱛᱮ ᱞᱟᱹᱭ ᱦᱩᱭᱩᱜ ᱠᱟᱱᱟ, ᱱᱤᱭᱟᱹ ᱫᱚ ᱡᱟᱦᱟᱸ ᱚᱲᱟᱜ ᱨᱮ ᱵᱟᱯᱞᱟ ᱚᱲᱟᱜ ᱦᱩᱭᱩᱜ ᱠᱟᱱᱟ, ᱱᱤᱭᱟᱹ ᱢᱤᱫᱴᱮᱱ ᱠᱟᱛᱷᱟ ᱞᱟᱹᱭ ᱞᱟᱹᱠᱛᱤ ᱠᱟᱱ ᱛᱟᱵᱚᱱᱟ᱾ ᱚᱱᱛᱮ ᱟᱹᱪᱩᱨ ᱢᱮ ᱜᱳᱯᱟᱞ ᱫᱟ, ᱜᱩᱨᱩ ᱵᱟᱵᱟ ᱥᱮᱫ ᱟᱹᱪᱩᱨ ᱢᱮ ᱠᱷᱟᱡ᱾ ᱱᱚᱰᱮᱧ ᱞᱟᱹᱭ ᱫᱚᱦᱚᱭᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ GS ᱠᱟᱱᱟ, ᱩᱱᱤᱭᱟᱜ ᱦᱚᱯᱚᱱ ᱥᱟᱹᱜᱩᱱ ᱦᱟᱸᱥᱫᱟ ᱵᱟᱯᱞᱟ ᱢᱮᱱᱟᱜᱼᱟ ᱠᱷᱟᱡ᱾ ᱟᱨ ᱚᱱᱟ ᱵᱟᱯᱞᱟ ᱨᱮ ᱡᱟᱦᱟᱸᱭ ᱥᱮᱴᱮᱨ ᱢᱮᱱᱟᱜ ᱵᱚᱱ ᱱᱮᱣᱛᱟ ᱞᱮᱠᱟᱛᱮ, ᱱᱚᱰᱮ ᱜᱩᱨᱩ ᱵᱟᱵᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ ᱥᱚᱢᱟᱭ ᱠᱤᱥᱠᱩ ᱢᱮᱱᱟᱭᱟ᱾ ᱟᱨ ᱱᱚᱰᱮ ᱢᱟᱹᱱ ᱢᱟᱱᱚᱛᱟᱱ ᱯᱮᱲᱟ ᱠᱚᱦᱚᱸ ᱱᱚᱛᱮ ᱱᱮᱣᱛᱟ, ᱦᱟᱱᱛᱮ ᱟᱵᱚᱱᱤᱡ ᱟᱥᱟᱢ ᱫᱤᱥᱚᱢ ᱠᱷᱚᱱ ᱦᱮᱡ ᱠᱟᱱ ᱛᱟᱵᱚᱱᱟᱭ ᱜᱚᱢᱠᱮ, ᱠᱟᱹᱴᱤᱡ ᱡᱚᱦᱟᱨ, ᱠᱟᱹᱴᱤᱡ ᱡᱚᱦᱟᱨ ᱜᱮ, ᱛᱤ ᱛᱤ ᱛᱟᱵᱚᱱ ᱢᱮᱠᱷᱟᱡ᱾ ᱴᱷᱤᱠ, ᱴᱷᱤᱠ᱾ ᱦᱮᱡ ᱠᱟᱱᱟᱭ᱾ ᱫᱚ ᱱᱚᱰᱮ ᱧᱮᱞ ᱠᱟᱫᱮᱭᱟ ᱵᱚᱱ ᱜᱳᱯᱟᱞ ᱦᱟᱸᱥᱫᱟ, ᱡᱟᱦᱟᱸ ᱫᱚ GS ᱦᱤᱥᱟᱹᱵ ᱛᱮ ᱠᱟᱹᱢᱤ ᱠᱟᱱ ᱛᱟᱵᱚᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮ᱾ ᱟᱨ ᱱᱤᱛᱚᱝ ᱩᱱᱤᱭᱟᱜ ᱦᱚᱯᱚᱱ ᱡᱟᱦᱟᱸ ᱥᱟᱹᱜᱩᱱ ᱦᱟᱸᱥᱫᱟ, ᱟᱯᱮ ᱵᱟᱦᱟ ᱵᱚᱸᱜᱟ ᱵᱩᱨᱩ ᱤᱫᱤ ᱠᱟᱛᱮ ᱟᱭᱢᱟ ᱠᱟᱹᱢᱤ ᱨᱮᱦᱚᱸ ᱥᱮᱴᱮᱨ ᱛᱟᱦᱮᱱ ᱛᱟᱢᱟ, ᱜᱚᱲᱚ ᱛᱟᱦᱮᱱ ᱜᱮᱭᱟ ᱩᱱᱤᱭᱟᱜ ᱵᱟᱯᱞᱟ ᱛᱮᱦᱮᱧ ᱫᱚ᱾ ᱟᱨ ᱢᱟᱰᱣᱟ ᱤᱫᱤ ᱠᱟᱛᱮ ᱢᱤᱫ ᱵᱟᱨ ᱠᱟᱛᱷᱟ, ᱯᱳᱭᱞᱳ ᱨᱮ ᱱᱤᱛᱚᱜ ᱫᱚ ᱡᱟᱦᱟᱸ ᱵᱚᱱ ᱧᱮᱞᱟ ᱥᱮᱴᱮᱨ ᱨᱮ ᱢᱮᱱᱟᱜ ᱠᱚᱣᱟ ᱦᱟᱱᱛᱮ ᱪᱷᱟᱢᱰᱟ ᱨᱮᱱᱟᱜ ᱡᱟᱦᱟᱸ ᱟᱵᱚ ᱥᱟᱹᱜᱩᱱ ᱩᱞ ᱰᱟᱹᱨ ᱠᱚ ᱵᱤᱫᱷᱟᱣᱟ ᱱᱚᱰᱮ ᱜᱮ ᱢᱟᱹᱡᱷᱤ ᱵᱟᱵᱟ ᱵᱮᱨᱟᱭ ᱛᱮ ᱚᱱᱟ ᱠᱟᱹᱢᱤ ᱦᱚᱨᱟ ᱦᱚᱸ ᱟᱨᱛᱤᱜ ᱠᱟᱱ ᱛᱟᱵᱚᱱᱟ᱾ ᱱᱚᱛᱮ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱱᱚᱰᱮ ᱨᱮ ᱱᱮᱛᱟ ᱞᱮᱠᱟᱛᱮ ᱢᱮᱱᱟᱭ ᱛᱟᱵᱚᱱᱟ, ᱡᱮᱦᱮᱛᱩ GS ᱠᱟᱱᱟᱭ, ᱚᱲᱟᱜ ᱨᱮᱱᱟᱜ ᱠᱟᱹᱢᱤ ᱠᱟᱱᱟ, ᱜᱚᱲᱚ ᱨᱮ ᱥᱮᱴᱮᱨ ᱠᱟᱱ ᱛᱟᱵᱚᱱᱟ ᱠᱚ᱾ ᱟᱫᱚ ᱱᱚᱰᱮ ᱡᱟᱦᱟᱸ ᱢᱟᱛᱠᱚᱢ ᱫᱟᱨᱮ ᱠᱚ ᱢᱮᱱᱟᱜᱼᱟ, ᱡᱳᱲ ᱠᱚ ᱢᱮᱱᱟᱜᱼᱟ, ᱪᱮᱫ ᱢᱮᱱᱟᱜᱼᱟ ᱵᱟᱹᱧ ᱵᱟᱰᱟᱭᱟ ᱴᱷᱤᱠ ᱤᱧ ᱦᱚᱸ, ᱢᱟᱰᱣᱟ ᱵᱮᱱᱟᱜ ᱠᱟᱱᱟ, ᱚᱱᱟ ᱨᱮᱱᱟᱜ ᱤᱫᱤ ᱠᱟᱛᱮ ᱯᱳᱭᱞᱳ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱮ᱾ ᱛᱮᱦᱮᱧ ᱱᱤᱭᱟᱹ ᱢᱟᱰᱣᱟ ᱤᱫᱤ ᱠᱟᱛᱮ ᱟᱵᱚ ᱡᱟᱦᱟᱸ ᱛᱮᱛᱮᱫ ᱠᱟᱛᱷᱟ ᱡᱩᱫᱤ ᱢᱤᱫ ᱵᱟᱨ ᱠᱟᱛᱷᱟ ᱫᱤᱥᱚᱢ ᱦᱚᱲ ᱤᱫᱤ ᱠᱟᱛᱮ ᱞᱟᱹᱭ ᱛᱟᱵᱚᱱ ᱠᱷᱟᱱ, ᱥᱟᱱᱛᱟᱲᱤ ᱴᱩᱰᱮ ᱱᱤᱭᱟᱹ ᱜᱮ ᱪᱟᱭ ᱠᱟᱱᱟ, ᱥᱟᱱᱛᱟᱲ ᱥᱟᱶᱛᱟ ᱠᱚ ᱚᱠᱟ ᱰᱚᱠᱩᱢᱮᱱᱴ ᱪᱮᱫ ᱚᱱᱟ ᱛᱮᱛᱮᱫ ᱠᱟᱛᱷᱟ ᱫᱚ ᱟᱹᱰᱤ ᱜᱮ ᱵᱟᱝ ᱵᱟᱰᱟᱭ ᱢᱮᱱᱟᱜ ᱛᱟᱵᱚᱱᱟ, ᱮᱱᱛᱮ ᱨᱮᱦᱚᱸ ᱛᱮᱦᱮᱧ ᱫᱚ ᱟᱢ ᱧᱟᱢ ᱦᱩᱭ ᱠᱟᱱᱟ ᱥᱮ ᱧᱟᱢ ᱠᱟᱜ ᱢᱮᱭᱟᱞᱮ᱾ ᱥᱟᱱᱛᱟᱲᱤ ᱴᱩᱰᱮ ᱧᱟᱢ ᱠᱟᱜ ᱢᱮᱭᱟ, ᱱᱤᱭᱟᱹ ᱤᱫᱤ ᱠᱟᱛᱮ ᱢᱤᱫ ᱵᱟᱨ ᱠᱟᱛᱷᱟ ᱫᱤᱥᱚᱢ ᱦᱚᱲ ᱴᱷᱮᱱ, ᱰᱚᱠᱩᱢᱮᱱᱴᱮᱥᱚᱱ ᱛᱟᱦᱮᱱ ᱢᱟ ᱡᱮᱱᱚ ᱠᱷᱟᱡ᱾ ᱢᱟ ᱞᱟᱹᱭ ᱛᱟᱵᱚᱱ ᱢᱮ ᱠᱷᱟᱡ ᱱᱤᱭᱟᱹ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱥᱟᱹᱨᱤ ᱫᱷᱚᱨᱚᱢ ᱢᱟᱱᱚᱛ ᱡᱚᱦᱟᱨ᱾ ᱛᱮᱦᱮᱧ ᱢᱤᱫᱴᱟᱝ ᱥᱟᱹᱜᱩᱱ ᱵᱟᱯᱞᱟ ᱨᱮ ᱥᱮᱴᱮᱨ ᱦᱩᱭ ᱠᱟᱱᱟ᱾ ᱟᱨ ᱥᱟᱹᱜᱩᱱ ᱦᱟᱸᱥᱫᱟ, ᱥᱟᱹᱜᱩᱱ ᱜᱮ ᱧᱩᱛᱩᱢ ᱛᱟᱭ, ᱥᱟᱹᱜᱩᱱ ᱦᱟᱸᱥᱫᱟ ᱵᱟᱯᱞᱟ ᱠᱟᱱᱟ᱾ ᱱᱚᱣᱟ ᱨᱮ ᱱᱚᱜᱼᱚᱭ ᱡᱮ ᱢᱟᱰᱣᱟ ᱛᱮᱭᱟᱨᱚᱜ ᱠᱟᱱᱟ, ᱱᱚᱣᱟ ᱢᱟᱰᱣᱟ ᱜᱮ ᱟᱵᱚᱣᱟᱜ ᱫᱚ ᱥᱟᱱᱛᱟᱲ ᱡᱟᱹᱛᱤᱭᱟᱜ ᱱᱚᱣᱟ ᱢᱤᱫᱴᱟᱝ ᱵᱟᱯᱞᱟ ᱨᱮᱱᱟᱜ ᱢᱤᱫᱴᱟᱝ ᱢᱩᱞ ᱠᱷᱩᱱᱴᱤ ᱠᱟᱱᱟ, ᱫᱷᱚᱨᱚᱢ ᱠᱷᱩᱱᱴᱤ ᱠᱟᱱᱟ᱾ ᱱᱚᱰᱮ ᱥᱟᱨᱡᱚᱢ ᱢᱮᱱᱟᱜᱼᱟ, ᱢᱟᱛᱠᱚᱢ ᱢᱮᱱᱟᱜᱼᱟ ᱟᱨ ᱩᱞ ᱰᱟᱹᱨ ᱢᱮᱱᱟᱜᱼᱟ᱾ ᱥᱟᱨᱡᱚᱢ ᱰᱟᱹᱨ, ᱢᱟᱛᱠᱚᱢ ᱰᱟᱹᱨ, ᱩᱞ ᱰᱟᱹᱨ ᱵᱮᱲᱦᱟᱭ ᱛᱮ ᱱᱚᱰᱮ ᱱᱚᱣᱟ ᱢᱟᱰᱣᱟ ᱵᱮᱱᱟᱣᱚᱜ ᱠᱟᱱᱟ᱾ ᱱᱚᱣᱟ ᱢᱟᱰᱣᱟ ᱢᱤᱫᱴᱟᱝ ᱠᱷᱩᱱᱴᱤ ᱢᱮᱱᱟᱜᱼᱟ, ᱚᱱᱟ ᱠᱷᱩᱱᱴᱤ ᱞᱟᱛᱟᱨ ᱨᱮ ᱱᱚᱰᱮ ᱫᱷᱩᱵᱤ ᱜᱷᱟᱥ, ᱟᱫᱽᱣᱟ ᱪᱟᱣᱞᱮ ᱟᱨ ᱜᱚᱴᱟ ᱥᱟᱥᱟᱝ, ᱚᱱᱟ ᱦᱚᱯᱚᱱ ᱥᱟᱥᱟᱝ, ᱚᱱᱟ ᱮᱢ ᱠᱟᱛᱮ, ᱠᱟᱹᱣᱰᱤ ᱮᱢ ᱠᱟᱛᱮ ᱱᱚᱣᱟ ᱞᱟᱛᱟᱨ ᱨᱮ ᱛᱚᱞ ᱟᱠᱟᱱᱟ᱾ ᱩᱱᱤ ᱴᱷᱟᱹᱠᱩᱨᱟᱜ ᱛᱤ ᱠᱟᱱᱟ, ᱥᱟᱨᱡᱚᱢ ᱥᱟᱠᱟᱢ ᱫᱚ ᱵᱟᱲᱟᱭᱟᱵᱚᱱ᱾ ᱚᱱᱟᱨᱮ ᱱᱚᱣᱟ ᱥᱮᱯᱮᱧ ᱢᱮᱱᱟᱜᱼᱟ᱾ ᱚᱱᱟ ᱥᱩᱛᱟᱹᱢ ᱛᱮ ᱛᱚᱞ ᱟᱠᱟᱱᱟ, ᱡᱟᱦᱟᱸ ᱫᱚ ᱥᱟᱥᱟᱝ ᱟᱛᱮ ᱥᱩᱛᱟᱹᱢ, ᱚᱱᱟ ᱥᱩᱛᱟᱹᱢ ᱛᱮ ᱛᱚᱞ ᱟᱠᱟᱱᱟ, ᱚᱱᱟ ᱱᱚᱰᱮ ᱛᱮ ᱱᱚᱜᱼᱚᱭ ᱵᱮᱱᱟᱣ ᱫᱟᱠᱚ᱾ ᱱᱚᱣᱟ ᱵᱮᱲᱦᱟᱭ ᱛᱮᱜᱮ ᱟᱵᱚ ᱡᱤᱭᱚᱱ ᱛᱟᱵᱚᱱ᱾ ᱱᱚᱣᱟ ᱢᱟᱰᱣᱟ ᱨᱮ ᱱᱚᱰᱮ ᱛᱟᱦᱮᱱᱟ, ᱫᱟᱹᱲᱩᱣᱟᱹ ᱛᱟᱦᱮᱱᱟ, ᱟᱵᱚ ᱡᱚᱦᱚᱨ ᱥᱟᱹᱜᱩᱱ ᱴᱷᱤᱞᱤ ᱛᱟᱦᱮᱱᱟ, ᱱᱚᱰᱮ ᱟᱜᱼᱥᱟᱨ ᱛᱟᱦᱮᱱᱟ, ᱴᱩᱯᱤ ᱛᱟᱦᱮᱱᱟ᱾ ᱱᱚᱣᱟ ᱥᱟᱱᱟᱢ ᱜᱮ ᱟᱵᱚ ᱢᱤᱫ ᱨᱚᱠᱚᱢ ᱫᱚ ᱡᱟᱦᱮᱨ ᱨᱮᱱᱟᱜ ᱥᱟᱯᱟᱵ ᱠᱟᱱᱟ᱾ ᱫᱟᱜ ᱵᱟᱯᱞᱟ ᱟᱹᱜᱩ ᱠᱟᱛᱮ ᱱᱩᱠᱤᱱ ᱛᱮᱛᱨᱮ ᱠᱩᱲᱤ ᱥᱟᱥᱟᱝ ᱠᱤᱱ ᱨᱤᱫ ᱠᱮᱫᱟ ᱱᱚᱰᱮ᱾ ᱱᱚᱣᱟ ᱥᱟᱥᱟᱝ, ᱚᱱᱟ ᱥᱩᱱᱩᱢ ᱥᱟᱥᱟᱝ ᱱᱚᱰᱮ ᱵᱚᱸᱜᱟ ᱦᱩᱭᱩᱜᱼᱟ᱾ ᱱᱚᱣᱟ ᱵᱮᱲᱦᱟᱭ ᱛᱮᱜᱮ ᱟᱵᱚᱣᱟᱜ ᱥᱟᱱᱟᱢ ᱠᱟᱹᱢᱤ ᱦᱩᱭᱩᱜᱼᱟ᱾ ᱡᱟᱦᱟᱸᱭ ᱫᱮᱥ ᱫᱤᱥᱚᱢ ᱨᱮᱱ ᱦᱚᱲ ᱱᱚᱣᱟ ᱢᱟᱰᱣᱟ ᱠᱟᱛᱷᱟ ᱠᱚ ᱮᱛᱚᱢ ᱠᱟᱫᱟ, ᱵᱟᱹᱲᱤᱡ ᱥᱮ ᱚᱪᱚᱜ ᱦᱚᱪᱚ ᱠᱟᱫᱟ ᱠᱚ, ᱱᱚᱣᱟ ᱫᱚ ᱟᱵᱚᱣᱟᱜ ᱫᱚ ᱥᱮᱨᱣᱟ ᱫᱚ ᱚᱱᱠᱟ ᱫᱚ ᱢᱟᱰᱣᱟ ᱵᱮᱜᱚᱨ ᱵᱟᱯᱞᱟ ᱫᱚ ᱵᱟᱵᱚᱱ ᱵᱟᱯᱞᱟᱜᱼᱟ᱾ ᱡᱟᱦᱟᱸᱭ ᱠᱚᱣᱟᱜ ᱢᱟᱰᱣᱟ ᱠᱚ ᱦᱚᱭᱛᱳ ᱟᱫ ᱟᱠᱟᱱ ᱨᱮᱦᱚᱸ ᱠᱚ, ᱦᱚᱭᱛᱳ ᱚᱱᱟ ᱫᱚ ᱟᱫ ᱟᱠᱟᱱᱟ ᱥᱮᱠᱚ ᱮᱛᱚᱢ ᱦᱚᱪᱚ ᱠᱟᱫᱟ᱾ ᱢᱮᱱᱠᱷᱟᱱ ᱢᱤᱫᱴᱟᱝ ᱱᱚᱣᱟ ᱵᱮᱲᱦᱟᱭ ᱛᱮᱜᱮ ᱡᱟᱶᱟᱭ ᱥᱮ ᱵᱟᱹᱦᱩ ᱥᱮ ᱵᱤᱴᱤ ᱜᱤᱫᱽᱨᱟᱹ ᱡᱟᱦᱟᱸ ᱵᱚᱱ ᱟᱹᱪᱩᱨ ᱵᱤᱦᱩᱨ ᱠᱤᱱᱟ, ᱱᱚᱰᱮ ᱫᱚ ᱠᱚᱲᱟ ᱜᱤᱫᱽᱨᱟᱹ ᱵᱟᱯᱞᱟ ᱦᱩᱭᱩᱜᱼᱟ᱾ ᱱᱚᱣᱟ ᱠᱚᱲᱟ ᱜᱤᱫᱽᱨᱟᱹ ᱵᱟᱯᱞᱟ ᱨᱮ ᱱᱚᱰᱮ ᱱᱟᱣᱟ ᱵᱟᱹᱦᱩ ᱡᱟᱶᱟᱭ ᱟᱹᱜᱩ ᱠᱟᱛᱮ ᱱᱚᱰᱮ ᱜᱮᱵᱚᱱ ᱟᱫᱮᱨ ᱠᱤᱱᱟ, ᱱᱚᱰᱮ ᱜᱮ ᱟᱹᱪᱩᱨ ᱠᱤᱱ ᱦᱩᱭᱩᱜᱼᱟ᱾ ᱱᱚᱣᱟ ᱢᱟᱰᱣᱟ ᱥᱟᱢᱟᱝ ᱨᱮᱜᱮ ᱥᱩᱱᱩᱢ ᱥᱟᱥᱟᱝ ᱵᱚᱸᱜᱟ ᱦᱩᱭᱩᱜᱼᱟ᱾ ᱱᱚᱣᱟ ᱱᱟᱭᱠᱮ ᱵᱚᱸᱜᱟᱭᱟ᱾ ᱱᱚᱣᱟ ᱯᱳᱭᱞᱳ ᱫᱚ ᱢᱟᱨᱟᱝ ᱵᱩᱨᱩ ᱨᱮᱫᱚ ᱢᱟᱲᱟᱝ ᱚᱜᱼᱟᱭ, ᱯᱳᱭᱞᱳ ᱢᱟᱨᱟᱝ ᱵᱩᱨᱩ, ᱟᱨ ᱚᱱᱟ ᱠᱟᱛᱮ ᱡᱟᱦᱮᱨ ᱮᱨᱟ, ᱚᱱᱟ ᱛᱟᱭᱚᱢ ᱫᱷᱚᱨᱚᱢ, ᱚᱱᱟ ᱛᱟᱭᱚᱢ ᱢᱚᱬᱮ ᱠᱚ ᱛᱩᱨᱩᱭ ᱠᱚ᱾ ᱟᱵᱚ ᱢᱤᱫᱴᱟᱝ ᱠᱟᱛᱷᱟ ᱵᱟᱲᱟᱭ ᱫᱚᱨᱠᱟᱨᱚᱜ ᱠᱟᱱᱟ, ᱱᱚᱣᱟ ᱢᱤᱫᱴᱟᱝ ᱟᱵᱚ ᱡᱟᱦᱮᱨ ᱵᱚᱸᱜᱟ ᱥᱟᱱᱛᱟᱲ ᱠᱚ ᱠᱟᱱᱟ ᱵᱚᱱ, ᱟᱵᱚ ᱵᱟᱯᱞᱟ ᱨᱮᱦᱚᱸ ᱢᱤᱫᱴᱟᱝ ᱡᱟᱦᱮᱨ ᱨᱮᱱᱟᱜ ᱜᱮ ᱯᱮᱨᱟᱞᱟᱞ ᱵᱚᱸᱜᱟ ᱵᱩᱨᱩ ᱱᱚᱰᱮ ᱥᱟᱱᱟᱢ ᱠᱚᱜᱮ ᱢᱮᱱᱟᱜ ᱠᱚᱣᱟ᱾ ᱟᱵᱚ ᱡᱟᱶᱟᱭ ᱨᱩᱯ ᱨᱮ ᱢᱟᱨᱟᱝ ᱵᱩᱨᱩ ᱢᱮᱱᱟᱭᱟ, ᱟᱨ ᱵᱟᱹᱦᱩ ᱠᱩᱲᱤ ᱨᱩᱯ ᱨᱮ ᱡᱟᱦᱮᱨ ᱮᱨᱟ ᱢᱮᱱᱟᱭᱟ, ᱫᱷᱚᱨᱚᱢ ᱨᱩᱯ ᱨᱮ ᱞᱩᱢᱛᱤᱡ ᱢᱮᱱᱟᱭᱟ, ᱟᱨ ᱟᱹᱛᱩ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱩᱫᱽᱨᱮ ᱢᱚᱬᱮ ᱠᱚ ᱛᱩᱨᱩᱭ ᱠᱚ, ᱟᱨ ᱱᱩᱠᱩ ᱮᱨᱟ ᱠᱚ ᱱᱤᱭᱮ ᱛᱩᱨᱩᱭ ᱠᱚ ᱢᱮᱱᱟᱜ ᱠᱚᱣᱟ᱾ ᱱᱚᱜᱼᱚᱭ ᱛᱚ ᱟᱵᱚ ᱥᱤᱨᱡᱚᱱ ᱨᱮᱱᱟᱜ ᱵᱟᱯᱞᱟ ᱠᱟᱹᱢᱤ ᱦᱚᱨᱟ ᱛᱟᱞᱟᱛᱮ ᱱᱩᱠᱩ ᱵᱚᱸᱜᱟ ᱵᱩᱨᱩᱣᱟᱜ ᱨᱩᱯ ᱫᱷᱟᱨᱚᱱ ᱠᱟᱛᱮ ᱱᱚᱣᱟ ᱵᱚᱸᱜᱟ ᱵᱩᱨᱩ ᱱᱚᱰᱮ ᱦᱩᱭᱩᱜᱼᱟ᱾ ᱟᱨ ᱱᱚᱰᱮ ᱱᱤᱭᱟᱹ ᱢᱟᱰᱣᱟ ᱡᱩᱫᱤ ᱵᱟᱝ ᱛᱟᱦᱮᱸ ᱞᱮᱱᱟ, ᱱᱚᱣᱟ ᱡᱟᱦᱟᱸ ᱵᱚᱱ ᱢᱤᱫᱴᱟᱝ ᱵᱚ ᱡᱟᱦᱮᱨ ᱵᱮᱲᱦᱟᱭ ᱛᱮᱵᱚᱱ ᱟᱹᱪᱩᱨ ᱡᱩᱨᱩᱜ ᱫᱚ, ᱱᱚᱣᱟ ᱵᱟᱭ ᱜᱟᱱᱚᱜ᱾ ᱚᱱᱟᱛᱮ ᱫᱮᱥ ᱫᱤᱥᱚᱢ ᱨᱮ ᱟᱵᱟᱨ ᱱᱚᱣᱟ ᱫᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱱᱚᱣᱟ ᱫᱚ ᱵᱟᱯᱞᱟ ᱥᱮᱨᱣᱟ ᱨᱮᱱᱟᱜ ᱵᱚᱸᱜᱟ ᱵᱩᱨᱩ ᱨᱮᱱᱟᱜ ᱢᱤᱫᱴᱟᱝ ᱦᱤᱸᱥ ᱠᱟᱱᱟ᱾ ᱟᱫᱚ ᱱᱤᱛᱚᱜ ᱱᱚᱜᱼᱚᱭ ᱱᱚᱣᱟ ᱠᱟᱹᱢᱤ ᱦᱚᱨᱟ ᱠᱟᱱᱟ, ᱟᱨᱚ ᱛᱟᱭᱚᱢ ᱫᱟᱨᱟᱢ ᱨᱮ ᱡᱮᱢᱚᱱ ᱵᱚᱱ ᱵᱚᱸᱜᱟᱭ ᱠᱷᱟᱱ ᱟᱨᱚ ᱵᱚᱱ ᱠᱟᱛᱷᱟ ᱵᱚᱱ, ᱢᱟᱱᱮ, ᱵᱟᱠᱷᱮᱲ ᱢᱮᱱᱟᱜᱼᱟ, ᱱᱚᱣᱟ ᱨᱮᱱᱟᱜ ᱠᱟᱛᱷᱟ ᱢᱮᱱᱟᱜᱼᱟ, ᱵᱟᱯᱞᱟ ᱵᱤᱱᱛᱤ ᱢᱮᱱᱟᱜᱼᱟ, ᱚᱠᱚᱭᱟᱜ ᱵᱟᱯᱞᱟ ᱯᱳᱭᱞᱳ ᱦᱩᱭ ᱞᱮᱱᱟ, ᱟᱨ ᱥᱮ ᱚᱠᱚᱭ ᱱᱚᱣᱟ ᱩᱫᱩᱜ ᱞᱮᱫᱟ, ᱱᱚᱣᱟ ᱫᱚ ᱞᱤᱴᱟᱹ ᱩᱫᱩᱜ ᱠᱟᱹᱢᱤ ᱦᱚᱨᱟ ᱠᱟᱱᱟ᱾ ᱢᱚᱬᱮ ᱠᱚ ᱛᱩᱨᱩᱭ ᱠᱚ ᱯᱳᱭᱞᱳ ᱵᱟᱯᱞᱟ ᱦᱩᱭ ᱞᱮᱱᱟ, ᱱᱩᱠᱩ ᱵᱚᱸᱜᱟ ᱠᱚ ᱱᱚᱣᱟ ᱨᱮᱱ ᱵᱟᱯᱞᱟ ᱨᱮᱱ ᱥᱟᱹᱠᱷᱤ ᱞᱮᱱᱟ ᱠᱚ᱾ ᱱᱚᱝᱠᱟ ᱵᱚᱸᱜᱟ ᱨᱩᱯ ᱨᱮ ᱦᱟᱛᱟᱣ ᱠᱟᱛᱮ ᱜᱮ ᱟᱵᱚ ᱢᱟᱹᱱᱢᱤ ᱴᱷᱟᱹᱠᱩᱨ ᱥᱤᱥᱤᱨᱡᱚᱱ ᱨᱟᱹᱲ ᱵᱟᱯᱞᱟ ᱠᱟᱹᱢᱤ ᱦᱚᱨᱟ ᱛᱟᱞᱟᱛᱮ ᱛᱤᱨᱤ ᱡᱩᱨᱤ ᱱᱚᱣᱟ ᱵᱚᱸᱜᱟ ᱵᱷᱟᱵᱽ ᱨᱮ ᱜᱟᱯᱟᱱ ᱛᱟᱞᱟᱛᱮ ᱟᱵᱚ ᱢᱚᱧᱪᱚᱯᱩᱨᱤ ᱨᱮ ᱟᱵᱚ ᱢᱟᱹᱱᱢᱤ ᱡᱤᱭᱚᱱ ᱠᱚ ᱯᱟᱨᱪᱟᱣ ᱤᱫᱤᱜ ᱠᱟᱱᱟ᱾ ᱱᱚᱣᱟ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱱᱚᱣᱟ ᱢᱤᱫᱴᱟᱝ ᱢᱩᱞ ᱥᱮᱨᱣᱟ ᱠᱟᱱ ᱛᱟᱵᱚᱱᱟ᱾ ᱦᱮᱸ, ᱱᱚᱣᱟ ᱵᱮᱯᱟᱨ ᱛᱮ ᱟᱨᱚ ᱠᱟᱹᱴᱤᱡ ᱞᱟᱹᱭ ᱫᱚᱨᱠᱟᱨ ᱠᱟᱱᱟ, ᱞᱟᱹᱠ ᱠᱟᱱᱟ, ᱞᱟᱹᱭ ᱛᱚᱨᱟᱜᱼᱟ ᱵᱚᱱ᱾ ᱚᱱᱟ ᱫᱚ ᱦᱩᱭᱩᱜ ᱠᱟᱱᱟ, ᱟᱵᱚ ᱵᱟᱲᱟᱭᱟᱵᱚᱱ ᱡᱮ ᱟᱵᱚ ᱢᱚᱧᱪᱚᱯᱩᱨᱤ ᱨᱮ ᱫᱟᱨᱮ ᱨᱩᱯ ᱨᱮ ᱥᱟᱱᱟᱢ ᱵᱚᱸᱜᱟ ᱵᱩᱨᱩ ᱠᱚ ᱨᱚᱦᱚᱭ ᱢᱮᱱᱟᱜ ᱠᱚᱣᱟ᱾ ᱚᱱᱟ ᱞᱮᱠᱟᱛᱮ ᱢᱚᱧᱪᱚᱯᱩᱨᱤ ᱨᱮ ᱥᱟᱨᱡᱚᱢ ᱫᱟᱨᱮ ᱨᱩᱯ ᱨᱮ, ᱥᱟᱹᱨᱤ ᱥᱟᱨᱡᱚᱢ ᱫᱟᱨᱮ ᱨᱩᱯ ᱨᱮ ᱟᱵᱚ ᱥᱤᱥᱤᱨᱡᱟᱹᱣᱤᱡ ᱴᱷᱟᱹᱠᱩᱨ ᱡᱤᱣᱤ ᱨᱚᱦᱚᱭ ᱢᱮᱱᱟᱭᱟ᱾ ᱟᱨ ᱢᱟᱛᱠᱚᱢ ᱫᱟᱨᱮ ᱨᱩᱯ ᱨᱮ ᱟᱵᱚ ᱴᱷᱟᱹᱠᱨᱟᱹᱱ ᱜᱚᱜᱚ ᱨᱚᱦᱚᱭ ᱢᱮᱱᱟᱭᱟ᱾ ᱱᱚᱰᱮ ᱥᱟᱨᱡᱚᱢ ᱟᱨ ᱢᱟᱛᱠᱚᱢ ᱴᱷᱟᱹᱣᱠᱟᱹ ᱴᱷᱤᱠᱟᱹᱱᱟ ᱩᱢᱩᱞ, ᱩᱱᱠᱤᱱᱟᱜ ᱡᱟᱦᱟᱸ ᱱᱚᱰᱮ ᱛᱷᱩᱢ ᱫᱟᱲᱮ ᱦᱟᱛᱟᱣ ᱞᱟᱹᱜᱤᱫ ᱱᱩᱠᱤᱱᱟᱜ ᱥᱟᱹᱠᱷᱤ ᱠᱟᱛᱮ ᱜᱮ ᱵᱟᱯᱞᱟ ᱦᱩᱭᱩᱜ ᱠᱟᱱᱟ᱾ ᱛᱟᱦᱞᱮ ᱱᱚᱣᱟ ᱨᱮ ᱥᱟᱨᱡᱚᱢ ᱫᱟᱨᱮ ᱨᱩᱯ ᱨᱮ ᱥᱚᱭᱚᱝ ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ᱾ ᱱᱚᱰᱮ ᱢᱟᱰᱣᱟ ᱨᱮ ᱱᱩᱠᱤᱱ ᱫᱩᱲᱩᱵ ᱟᱠᱟᱱᱟ ᱠᱤᱱ, ᱱᱚᱰᱮ ᱵᱚᱱ ᱥᱟᱢᱟᱝ ᱮᱫ ᱠᱤᱱᱟᱹ᱾ ᱟᱨ ᱩᱞ ᱫᱟᱨᱮ ᱫᱚ ᱟᱵᱚᱣᱟᱜ ᱵᱤᱦᱟᱹ ᱵᱟᱯᱞᱟ ᱨᱮ ᱟᱵᱚᱣᱟᱜ ᱥᱟᱱᱛᱟᱲ ᱡᱟᱹᱛᱤᱭᱟᱜ ᱡᱚᱢᱥᱤᱢ ᱵᱤᱱᱛᱤ, ᱫᱷᱚᱨᱚᱢ ᱠᱟᱛᱷᱟ, ᱥᱟᱥᱛᱚᱨ ᱠᱟᱛᱷᱟ, ᱥᱟᱥᱛᱚᱨ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱚᱱ ᱵᱚᱞᱚ ᱞᱮᱱᱠᱷᱟᱱ ᱧᱮᱞ ᱟᱵᱚᱱ ᱡᱮ ᱥᱟᱨᱡᱚᱢ ᱢᱟᱛᱠᱚᱢ ᱫᱟᱨᱮ ᱨᱩᱯ ᱨᱮ ᱴᱷᱟᱹᱠᱩᱨ ᱴᱷᱟᱹᱠᱨᱟᱹᱱ ᱢᱚᱧᱪᱚᱯᱩᱨᱤ ᱨᱮᱠᱤᱱ ᱨᱚᱦᱚᱭ ᱠᱟᱱᱟ᱾ ᱚᱱᱟᱛᱮ ᱥᱟᱨᱡᱚᱢ ᱥᱟᱠᱟᱢ ᱜᱮ ᱴᱷᱟᱹᱠᱩᱨᱟᱜ ᱛᱤ ᱠᱟᱱᱟ ᱟᱨ ᱥᱟᱨᱡᱚᱢ ᱨᱮᱱᱟᱜ ᱡᱮᱨ ᱜᱮ ᱫᱷᱩᱲᱟᱹ ᱠᱟᱱᱟ, ᱥᱟᱨᱡᱚᱢ ᱵᱟᱦᱟ ᱜᱮ ᱵᱚᱸᱜᱟ ᱵᱟᱦᱟ ᱠᱟᱱᱟ᱾ ᱱᱚᱰᱮ ᱢᱟᱛᱠᱚᱢ ᱜᱮᱞᱮ ᱜᱮ ᱟᱨ ᱥᱟᱨᱡᱚᱢ ᱵᱟᱦᱟ, ᱢᱟᱛᱠᱚᱢ ᱜᱮᱞᱮ ᱜᱮ ᱟᱵᱚ ᱵᱟᱦᱟ ᱨᱮ ᱵᱚᱸᱜᱟ ᱵᱩᱨᱩ ᱴᱷᱮᱱ ᱵᱚᱱ ᱩᱭᱦᱟᱹᱨ ᱟᱵᱚᱱ᱾ ᱩᱞ ᱫᱚ ᱱᱩᱭ ᱦᱚᱸ ᱵᱚᱸᱜᱟ ᱠᱟᱱᱟᱭ, ᱵᱚᱸᱜᱟ ᱢᱚᱧᱪᱚᱯᱩᱨᱤ ᱨᱮ ᱫᱟᱨᱮ ᱨᱩᱯ ᱨᱮ ᱨᱚᱦᱚᱭ ᱢᱮᱱᱟᱭᱟ᱾ ᱢᱚᱧᱪᱚᱯᱩᱨᱤ ᱨᱮ ᱯᱳᱭᱞᱳ ᱡᱚᱠᱷᱚᱱ ᱵᱟᱯᱞᱟ ᱥᱤᱨᱡᱚᱱ ᱦᱩᱭ ᱞᱮᱱᱟ, ᱱᱚᱣᱟ ᱥᱤᱨᱡᱚᱱ ᱨᱮ ᱟᱨ ᱡᱟᱦᱟᱸᱭ ᱠᱤᱥᱠᱩ ᱠᱚᱨᱮᱱ ᱨᱟᱯᱟᱡᱽ ᱮ ᱛᱟᱦᱮᱸ ᱠᱟᱱ ᱫᱚ, ᱩᱱᱤ ᱦᱚᱯᱚᱱ ᱮᱨᱟᱭ ᱛᱟᱦᱮᱸ ᱠᱟᱱᱟ, ᱩᱱᱤᱭᱟᱜ ᱵᱟᱯᱞᱟ ᱵᱟᱝ ᱦᱩᱭᱩᱜ ᱠᱟᱱ ᱛᱟᱦᱮᱸᱫ᱾ ᱱᱩᱭ ᱢᱟᱱᱰᱤ ᱠᱚᱲᱟ ᱥᱚᱸᱜᱮ ᱵᱟᱯᱞᱟ ᱦᱩᱭᱩᱜ ᱠᱟᱛᱷᱟ ᱛᱟᱦᱮᱸ ᱠᱟᱱᱟ, ᱢᱮᱱᱠᱷᱟᱱ ᱢᱟᱱᱰᱤ ᱟᱸᱜᱟ ᱜᱚᱫᱟ ᱠᱟᱛᱮ ᱛᱮ ᱵᱟᱯᱞᱟ ᱵᱟᱠᱚ ᱮᱢᱟ ᱫᱮᱭᱟ᱾ ᱦᱚᱯᱚᱱ ᱮᱨᱟ ᱨᱟᱯᱟᱡᱽ ᱵᱟᱭ ᱮᱢ ᱞᱮᱱᱟ᱾ ᱛᱟᱦᱞᱮ ᱱᱩᱭ ᱫᱚ, ᱱᱩᱭ ᱨᱟᱯᱟᱡᱽ ᱦᱚᱯᱚᱱ ᱮᱨᱟ ᱫᱚ ᱚᱱᱠᱟ ᱵᱚᱞᱮ ᱥᱟᱥᱟᱝ ᱪᱷᱟᱹᱰᱣᱤᱭᱮᱱᱟᱭ ᱥᱮ ᱵᱟᱝ, ᱵᱟᱯᱞᱟ ᱵᱟᱝ ᱦᱩᱭ ᱞᱮᱱᱟ, ᱛᱟᱦᱮᱸᱭᱮᱱᱟ, ᱦᱟᱨᱟᱭᱮᱱᱟᱭ᱾ ᱟᱹᱰᱤ ᱱᱚᱝᱠᱟ ᱡᱚᱠᱷᱚᱱ ᱞᱚᱜᱽᱱᱚ ᱠᱚ ᱯᱟᱨᱚᱢ ᱪᱟᱞᱟᱣᱮᱱᱟ, ᱛᱟᱦᱞᱮ ᱱᱩᱭ ᱫᱤᱱ ᱨᱚᱫᱷᱚᱱ ᱠᱟᱛᱮ ᱨᱚᱫᱷᱚᱱᱟᱭ ᱩᱞ ᱵᱩᱴᱟᱹᱨᱮ, ᱨᱟᱯᱟᱡᱟᱜ ᱡᱟᱦᱟᱸ ᱠᱤᱥᱠᱩ ᱨᱟᱯᱟᱡᱟᱜ ᱩᱞᱮ ᱵᱟᱜᱽᱣᱟᱱ ᱛᱟᱦᱮᱸ ᱠᱟᱱ ᱫᱚ, ᱚᱸᱰᱮ ᱨᱚᱫᱷᱚᱱ ᱠᱮᱫᱟᱭ᱾ ᱟᱫᱚ ᱩᱞ ᱫᱟᱨᱮ ᱢᱮᱱ ᱠᱮᱫᱟ ᱡᱮ, "ᱪᱮᱫᱟᱜ, ᱪᱮᱫ ᱫᱩᱠ ᱛᱮᱢ ᱨᱟᱜ ᱮᱫᱟ, ᱦᱮ ᱨᱟᱡᱽ ᱦᱚᱯᱚᱱ ᱮᱨᱟ?" ᱟᱨ ᱩᱱᱤ ᱞᱟᱹᱭᱫᱟ, "ᱱᱚᱝᱠᱟ ᱡᱚᱛᱚ ᱦᱚᱲᱟᱜ ᱵᱟᱯᱞᱟ ᱦᱩᱭᱩᱜ ᱠᱟᱱᱟ, ᱤᱧ ᱱᱚᱜᱼᱚᱭ ᱛᱚ ᱤᱧᱟᱹᱜ ᱵᱟᱯᱞᱟ ᱵᱟᱝ ᱦᱩᱭ ᱞᱮᱱᱟ, ᱱᱚᱜᱼᱚᱭ ᱥᱟᱲ ᱟᱠᱟᱱ ᱦᱚᱲᱢᱚ ᱥᱮ ᱥᱟᱲ ᱵᱟᱦᱟ ᱜᱚᱥᱚ ᱨᱩᱣᱟᱹᱲᱮᱱ ᱛᱤᱧᱟᱹ, ᱩᱵ ᱨᱮᱱᱟᱜ ᱜᱚᱨᱚᱵᱽ ᱛᱟᱦᱮᱸ ᱠᱟᱱ ᱛᱟᱭᱟ, ᱩᱱᱤ ᱨᱟᱡᱽ ᱦᱚᱯᱚᱱ ᱮᱨᱟ ᱩᱵ ᱱᱚᱜᱼᱚᱭ ᱧᱩᱨ ᱪᱟᱵᱟᱭᱮᱱ ᱛᱤᱧᱟᱹ᱾" ᱛᱟᱦᱞᱮ ᱩᱞᱮ ᱢᱮᱱ ᱠᱮᱫᱟ ᱡᱮ, "ᱤᱧ ᱥᱚᱸᱜᱮ ᱠᱷᱮᱞᱳᱜ ᱢᱮ, ᱛᱟᱦᱞᱮ ᱠᱷᱟᱱ ᱤᱧ ᱟᱢᱟᱜ ᱚᱱᱟ ᱩᱞ ᱵᱮᱞᱮ ᱦᱚᱲᱢᱚ ᱤᱧ ᱟᱢᱤᱧ ᱪᱟᱞ ᱟᱢᱟ᱾ ᱛᱚᱵᱮ ᱢᱤᱫᱴᱟᱝ ᱠᱟᱛᱷᱟ, ᱵᱟᱯᱞᱟ ᱨᱮᱱᱟᱜ ᱛᱤᱱᱟᱹᱜ ᱥᱟᱹᱜᱩᱱ ᱠᱟᱹᱢᱤ ᱨᱮ ᱤᱧ ᱛᱮ ᱟᱢᱟᱜ ᱢᱟᱰᱣᱟ ᱵᱮᱱᱟᱜᱼᱟ, ᱤᱧ ᱥᱚᱸᱜᱮ ᱟᱢᱟᱜ ᱱᱚᱣᱟ ᱠᱟᱹᱢᱤ ᱦᱚᱨᱟ ᱨᱮ ᱤᱧ ᱥᱟᱹᱠᱷᱤᱧ ᱛᱟᱦᱮᱱᱟ᱾ ᱟᱢᱟᱜ ᱵᱟᱯᱞᱟ ᱥᱟᱶᱛᱮ ᱤᱧ ᱥᱟᱶᱛᱮ ᱤᱧᱟᱹᱜ ᱵᱟᱯᱞᱟ ᱦᱩᱭᱩᱜᱼᱟ᱾" ᱚᱱᱟᱨᱮ ᱩᱱᱤ ᱨᱟᱯᱟᱡᱽ ᱦᱚᱯᱚᱱ ᱮᱨᱟ ᱱᱩᱭᱮ ᱨᱟᱹᱡᱤᱭᱮᱱ ᱠᱷᱟᱱ ᱫᱚ ᱱᱩᱭ ᱩᱞ ᱵᱤᱞᱤ ᱦᱚᱲᱢᱚᱭ ᱪᱟᱞ ᱟᱫᱮᱭᱟ᱾ ᱟᱵᱟᱨ ᱱᱚᱣᱟ ᱩᱵ ᱤᱭᱟᱹᱭᱮᱱ ᱛᱟᱭᱟ, ᱟᱨᱚ ᱦᱟᱨᱟᱭᱮᱱ ᱛᱟᱭᱟ, ᱥᱟᱜᱮᱱ ᱮᱱ ᱛᱟᱭᱟ᱾ ᱟᱨ ᱚᱱᱟ ᱵᱟᱯᱞᱟ ᱛᱮ ᱟᱵᱚ ᱛᱮᱦᱮᱧ ᱩᱞ ᱥᱟᱠᱟᱢ ᱛᱮᱜᱮ, ᱱᱩᱭ ᱩᱞ ᱰᱟᱹᱨ ᱛᱮᱜᱮ ᱵᱟᱯᱞᱟ ᱦᱩᱭᱩᱜᱼᱟ᱾ ᱩᱞ ᱨᱮᱱᱟᱜ ᱥᱟᱠᱟᱢ ᱛᱮᱜᱮ ᱫᱟᱜ ᱠᱤᱱ ᱤᱨᱪᱤ ᱡᱚᱝᱟ᱾ ᱩᱱᱤ ᱫᱚ, ᱩᱱᱤ ᱵᱚᱸᱜᱟ ᱨᱩᱯᱤ ᱡᱟᱦᱟᱸᱭ ᱩᱞ ᱫᱟᱨᱮ, ᱟᱵᱚ ᱢᱟᱱᱣᱟ, ᱟᱵᱚ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱨᱮ ᱱᱚᱣᱟ ᱦᱚᱸᱭ ᱦᱟᱛᱟᱣ ᱠᱟᱫᱟ᱾ ᱮᱴᱟᱜ ᱮᱴᱟᱜ ᱫᱷᱚᱨᱚᱢ ᱨᱮᱱ ᱦᱚᱲ ᱪᱮᱫᱟᱜ ᱡᱮ ᱩᱞ ᱠᱚ ᱵᱮᱵᱚᱦᱟᱨᱟ, ᱪᱮᱫ ᱩᱞ ᱰᱟᱹᱨ ᱠᱚ ᱵᱮᱵᱚᱦᱟᱨᱟ, ᱩᱞ ᱥᱟᱠᱟᱢ ᱠᱚ ᱵᱮᱵᱚᱦᱟᱨᱟ, ᱥᱮ ᱟᱢᱨᱚ ᱯᱚᱞᱞᱚᱵ ᱠᱚ ᱵᱮᱵᱚᱦᱟᱨᱟ, ᱚᱱᱟ ᱵᱟᱲᱟᱭ ᱵᱟᱹᱱᱩᱜᱼᱟ᱾ ᱢᱮᱱᱠᱷᱟᱱ ᱟᱵᱚᱣᱟᱜ ᱥᱚᱢᱟᱡᱽ ᱨᱮ, ᱫᱷᱚᱨᱚᱢ ᱨᱮ ᱱᱩᱭᱟᱜ ᱩᱞᱟᱜ ᱱᱚᱣᱟ ᱚᱨᱥᱚᱝ ᱟᱵᱚ ᱥᱚᱢᱟᱡᱽ ᱛᱟᱞᱟᱨᱮ ᱵᱚᱞᱚ ᱟᱠᱟᱱ ᱛᱮ ᱩᱞ ᱫᱚ, ᱩᱞ ᱥᱟᱠᱟᱢ ᱛᱮᱜᱮ ᱵᱟᱯᱞᱟ ᱛᱟᱵᱚᱱ, ᱩᱞ ᱥᱟᱠᱟᱢ ᱜᱮ ᱰᱷᱟᱹᱣᱨᱟᱹᱜ ᱵᱚᱱ ᱛᱚᱞᱟ᱾ ᱟᱵᱚ ᱡᱟᱦᱟᱸ ᱱᱚᱜᱼᱚᱭ ᱵᱟᱯᱞᱟ ᱵᱚᱱ ᱵᱮᱲ ᱫᱟᱵᱚᱱ, ᱩᱞ ᱥᱟᱠᱟᱢ ᱛᱮᱜᱮ ᱜᱚᱴᱟ ᱟᱵᱚ ᱱᱚᱣᱟ ᱵᱩᱥᱩᱵ ᱨᱮᱱᱟᱜ ᱤᱭᱟᱹᱨᱮ ᱩᱞ ᱰᱷᱟᱹᱣᱨᱟᱹᱜ ᱵᱚᱱ, ᱟᱵᱚ ᱚᱱᱟ ᱥᱟᱠᱟᱢ ᱵᱚᱱ ᱮᱢᱟᱜ ᱛᱮᱵᱚᱱ ᱠᱟᱹᱢᱤᱭᱟ᱾ ᱛᱚ ᱚᱱᱟ ᱞᱮᱠᱟᱛᱮ ᱱᱚᱣᱟ ᱥᱟᱨᱡᱚᱢ ᱢᱟᱛᱠᱚᱢ ᱥᱟᱶᱛᱮ ᱵᱟᱯᱞᱟ ᱨᱮ ᱩᱞ ᱦᱚᱸ ᱱᱚᱰᱮ ᱥᱚᱸᱜᱮ ᱠᱟᱱᱟᱭ᱾ ᱚᱱᱟ ᱠᱟᱛᱷᱟ ᱛᱮᱦᱮᱧ ᱫᱮᱥ ᱫᱤᱥᱚᱢ ᱨᱮᱱ ᱟᱵᱚ ᱴᱷᱮᱱ ᱱᱚᱣᱟ ᱡᱚᱢᱥᱤᱢ ᱵᱤᱱᱛᱤ ᱨᱮᱱᱟᱜ ᱱᱚᱣᱟ ᱠᱟᱛᱷᱟ ᱟᱵᱚ ᱱᱚᱣᱟ ᱵᱟᱯᱞᱟ ᱨᱮᱱᱟᱜ ᱵᱤᱱᱛᱤ ᱨᱮ ᱵᱚᱞᱚ ᱞᱮᱱᱠᱷᱟᱱ ᱫᱚ ᱱᱚᱣᱟ ᱠᱟᱛᱷᱟ ᱵᱟᱲᱟᱭᱚᱜᱼᱟ᱾ ᱱᱚᱣᱟ ᱠᱟᱛᱷᱟ᱾ ᱦᱮᱸ, ᱪᱚ᱾ ᱤᱧ ᱴᱷᱮᱱ ᱟᱫᱚ ᱤᱧ ᱴᱷᱮᱱ ᱟᱹᱜᱩᱭ ᱢᱮ᱾ ᱯᱷᱳᱱ ᱠᱟᱱᱟ᱾ ᱡᱟᱦᱟᱸ ᱵᱚᱱ ᱟᱸᱡᱚᱢ ᱠᱮᱫᱟ, ᱡᱟᱦᱟᱸ ᱫᱚ ᱢᱟᱰᱣᱟ ᱥᱟᱨ ᱥᱟᱹᱜᱩᱱ ᱵᱟᱯᱞᱟ ᱨᱮᱱᱟᱜ ᱠᱟᱹᱢᱤ ᱦᱚᱨᱟ ᱨᱮ ᱚᱠᱟ ᱞᱮᱠᱟ ᱟᱨᱛᱮᱜᱼᱟ ᱮᱵᱚᱝ ᱚᱱᱟ ᱨᱮᱱᱟᱜ ᱛᱮᱛᱮᱫ ᱠᱟᱛᱷᱟ ᱢᱤᱫ ᱫᱷᱟᱣ ᱠᱮᱢᱮᱨᱟ ᱯᱟᱨᱥᱚᱱ ᱚᱱᱟ ᱟᱹᱪᱩᱨ ᱛᱟᱵᱚᱱ ᱢᱮ, ᱚᱱᱟ ᱨᱮ ᱡᱟᱦᱟᱸ ᱢᱟᱰᱣᱟ ᱠᱚ ᱤᱭᱟᱹ ᱠᱚ ᱵᱮᱱᱟᱣ ᱫᱟᱠᱚ, ᱡᱮ ᱩᱞ ᱰᱟᱹᱨ ᱥᱮ ᱥᱟᱨᱡᱚᱢ ᱫᱟᱨᱮ ᱟᱨ ᱢᱟᱛᱠᱚᱢ ᱫᱟᱨᱮ ᱡᱟᱦᱟᱸ ᱰᱟᱹᱨ ᱨᱚᱦᱚᱭᱚᱜ ᱠᱟᱱᱟ, ᱚᱱᱟ ᱛᱮᱛᱮᱫ ᱠᱟᱛᱷᱟ ᱟᱹᱰᱤ ᱫᱤᱱ ᱫᱷᱚᱨᱮᱧ ᱪᱟᱭ ᱠᱟᱱ ᱛᱟᱦᱮᱸᱫ ᱡᱮ ᱱᱤᱭᱟᱹ ᱤᱫᱤ ᱠᱟᱛᱮ ᱢᱤᱫ ᱵᱟᱨ ᱠᱟᱛᱷᱟ ᱨᱟᱠᱟᱵ ᱫᱚᱦᱚ ᱞᱮᱠᱟ ᱥᱳᱥᱟᱞ ᱢᱤᱰᱤᱭᱟ, ᱤᱧᱟᱹᱜ ᱥᱟᱱᱛᱟᱞᱤ ᱴᱩᱰᱮ ᱛᱟᱞᱟᱛᱮ ᱟᱭᱢᱟ ᱠᱟᱛᱷᱟ ᱨᱟᱠᱟᱵ ᱠᱟᱱᱟ, ᱠᱤᱱᱛᱩ ᱵᱟᱯᱞᱟ ᱤᱫᱤ ᱠᱟᱛᱮ ᱫᱚ ᱵᱟᱝ᱾ ᱛᱚ ᱵᱟᱯᱞᱟ ᱵᱤᱱᱛᱤ ᱠᱷᱩᱵ ᱠᱷᱟᱴᱚ ᱜᱮ, ᱟᱨ ᱱᱚᱝᱠᱟ ᱚᱱᱟ ᱜᱨᱟᱣᱩᱱᱰ ᱡᱤᱨᱳ ᱠᱷᱚᱱ ᱫᱚ ᱱᱚᱝᱠᱟ ᱫᱚ ᱨᱟᱠᱟᱵ ᱵᱟᱝ ᱦᱩᱭ ᱠᱟᱱᱟ᱾ ᱡᱟᱦᱟᱸ ᱥᱟᱨᱡᱚᱢ ᱜᱩᱨᱩ ᱥᱚᱢᱟᱭ ᱠᱤᱥᱠᱩ ᱱᱤᱛ ᱫᱚ ᱩᱫᱩᱜ ᱫᱤᱥᱚᱢ ᱨᱮ ᱥᱮᱴᱮᱨ ᱢᱮᱱᱟᱭᱟ, ᱮᱵᱚᱝ ᱱᱤᱭᱟᱹ ᱵᱤᱱᱛᱤ ᱯᱩᱛᱷᱤ ᱛᱮᱛᱮᱫ ᱠᱟᱛᱷᱟ ᱡᱮ ᱩᱞ ᱰᱟᱹᱨ ᱫᱚ ᱪᱮᱫ ᱠᱷᱟᱹᱛᱤᱨ, ᱥᱟᱹᱨᱤ ᱥᱟᱨᱡᱚᱢ ᱰᱟᱹᱨ ᱥᱮ ᱥᱟᱨᱡᱚᱢ ᱫᱟᱨᱮ ᱰᱟᱹᱨ ᱟᱨ ᱱᱚᱰᱮ ᱢᱟᱛᱠᱚᱢ ᱰᱟᱹᱨ ᱪᱮᱫ ᱠᱷᱟᱹᱛᱤᱨ ᱱᱚᱰᱮ ᱵᱚᱱ ᱮᱢ ᱜᱮᱭᱟ ᱵᱚᱱ, ᱚᱱᱟ ᱨᱮᱱᱟᱜ ᱛᱮᱛᱮᱫ ᱠᱟᱛᱷᱟ ᱥᱟᱱᱟᱢᱟᱜ ᱞᱟᱹᱭ ᱠᱮᱫᱟᱭ᱾ ᱟᱨᱚ ᱫᱤᱛᱤᱭᱚ ᱯᱟᱨᱴ ᱵᱚᱱ ᱟᱸᱡᱚᱢᱟ ᱠᱷᱟᱡ, ᱚᱱᱟ ᱫᱚ ᱟᱨᱚ ᱠᱟᱛᱷᱟ ᱱᱤᱛ ᱱᱤᱭᱚᱢ ᱥᱟᱨ ᱥᱟᱹᱜᱩᱱ ᱵᱟᱯᱞᱟ ᱨᱮ ᱥᱟᱹᱨᱤ ᱫᱷᱚᱨᱚᱢ ᱜᱩᱨᱩ ᱵᱟ GS ᱚᱲᱟᱜ ᱨᱮ, ᱡᱟᱦᱟᱸ GS ᱟᱜ ᱚᱲᱟᱜ ᱨᱮ, ᱜᱳᱯᱟᱞ ᱦᱟᱸᱥᱫᱟ ᱚᱲᱟᱜ ᱨᱮ ᱥᱟᱨ ᱥᱟᱹᱜᱩᱱ ᱵᱟᱯᱞᱟ ᱦᱩᱭᱩᱜ ᱠᱟᱱᱟ᱾ ᱚᱸᱰᱮ ᱡᱟᱦᱟᱸ ᱱᱮᱣᱛᱟ ᱞᱮᱠᱟᱛᱮ ᱯᱮᱲᱟ ᱦᱮᱡ ᱥᱮᱴᱮᱨ ᱠᱟᱱ ᱛᱟᱵᱚᱱᱟ, ᱡᱟᱦᱟᱸ ᱫᱚ ᱟᱥᱟᱢ ᱯᱚᱱᱚᱛ ᱥᱮ ᱟᱥᱟᱢ ᱫᱤᱥᱚᱢ ᱵᱚᱱ ᱢᱮᱛᱟᱜ ᱠᱟᱱᱟ, ᱩᱱᱤ ᱜᱚᱢᱠᱮ ᱜᱮ ᱧᱟᱢ ᱠᱟᱫᱮᱭᱟ᱾ ᱯᱳᱭᱞᱳ ᱜᱚᱢᱠᱮ ᱡᱚᱦᱟᱨ ᱜᱮ ᱠᱷᱟᱡ᱾ ᱡᱚᱦᱟᱨ ᱜᱮ᱾ ᱟᱫᱚ ᱢᱤᱫ ᱵᱟᱨ ᱠᱟᱛᱷᱟ ᱡᱩᱫᱤᱢ ᱞᱟᱹᱭ ᱛᱟᱵᱚᱱ ᱠᱷᱟᱱ, ᱱᱚᱰᱮ ᱩᱱᱟᱹᱜ ᱥᱟᱺᱜᱤᱧ ᱫᱤᱥᱚᱢ ᱠᱷᱚᱱ ᱦᱮᱡ ᱠᱟᱛᱮ ᱱᱚᱰᱮᱢ ᱥᱮᱴᱮᱨ ᱠᱟᱱ ᱛᱟᱵᱚᱱᱟ, ᱧᱩᱛᱩᱢ ᱩᱯᱨᱩᱢ ᱞᱟᱹᱭ ᱢᱮ ᱠᱟᱹᱴᱤᱡ ᱪᱩᱞᱩᱝ᱾ ᱡᱚᱦᱟᱨ ᱢᱟᱲᱟᱝ ᱨᱮ ᱥᱟᱱᱛᱟᱞᱤ ᱴᱩᱰᱮ ᱱᱤᱭᱩᱡᱽ ᱡᱚᱛᱚ ᱫᱚᱨᱥᱚᱠ ᱠᱚ᱾ ᱤᱧ ᱟᱥᱟᱢ ᱠᱳᱠᱨᱟᱡᱷᱟᱨ ᱡᱤᱞᱟ ᱡᱟᱦᱮᱨᱥᱟᱹᱜᱩᱱ ᱵᱟᱹᱭᱥᱤ ᱠᱮᱱᱫᱨᱤᱭᱚ ᱠᱚᱢᱤᱴᱤ ᱨᱮᱱ ᱥᱚᱵᱷᱟᱯᱚᱛᱤ ᱞᱮᱠᱟᱛᱮ ᱦᱮᱡ ᱦᱩᱭ ᱠᱟᱱᱟ ᱦᱟᱸᱜ᱾ ᱟᱨ ᱱᱚᱰᱮ ᱦᱮᱡ ᱨᱮ ᱦᱟᱸᱜ ᱟᱹᱰᱤ ᱥᱟᱹᱜᱩᱱᱟᱜ ᱜᱤᱧ ᱦᱮᱡ ᱧᱟᱢ ᱠᱟᱫᱟ᱾ ᱟᱨ ᱛᱮᱦᱮᱧ ᱱᱚᱣᱟ ᱜᱳᱯᱟᱞ ᱦᱟᱸᱥᱫᱟ, ᱧᱩᱛᱩᱢ ᱠᱟᱹᱴᱤᱡ ᱞᱟᱹᱭ ᱛᱟᱵᱚᱱ᱾ ᱜᱳᱯᱟᱞ ᱦᱟᱸᱥᱫᱟ ᱟᱜ ᱜᱷᱟᱨᱚᱸᱡᱽ ᱨᱮ ᱥᱟᱹᱜᱩᱱ ᱦᱟᱸᱥᱫᱟ ᱢᱤᱫ ᱟᱡᱨᱮᱱ ᱠᱚᱲᱟ ᱵᱟᱯᱞᱟ ᱦᱩᱭᱩᱜ ᱠᱟᱱᱟ᱾ ᱟᱨ ᱡᱮᱦᱮᱛᱩ ᱡᱷᱟᱨᱥᱟᱹᱜᱩᱱ ᱵᱟᱹᱭᱥᱤ ᱦᱚᱸ ᱱᱚᱣᱟ ᱥᱚᱢᱟᱡᱽ ᱨᱮᱭᱟᱜ ᱪᱚᱨᱪᱟᱭᱮᱫ ᱠᱟᱱᱟ, ᱟᱨ ᱛᱮᱦᱮᱧ ᱦᱚᱸ ᱤᱧ ᱞᱮᱠᱟᱛᱮ, ᱠᱚᱢᱤᱴᱤ ᱞᱮᱠᱟᱛᱮ ᱱᱚᱰᱮ ᱢᱤᱫ ᱨᱤᱥᱟᱨᱪ ᱞᱮᱠᱟᱧ ᱦᱮᱡ ᱟᱠᱟᱱᱟ᱾ ᱧᱮᱞᱮᱫ ᱠᱟᱹᱱᱟᱹᱧ ᱟᱥᱟᱢ ᱯᱚᱱᱚᱛ ᱨᱮ ᱱᱚᱣᱟ ᱵᱟᱯᱞᱟ ᱵᱟᱵᱚᱫ ᱨᱮ ᱪᱮᱫ ᱞᱮ ᱠᱟᱹᱢᱤ ᱠᱟᱱᱟ ᱟᱨ ᱱᱚᱛᱮ ᱵᱮᱝᱜᱚᱞ ᱨᱮ ᱪᱮᱫ ᱠᱚ ᱠᱟᱹᱢᱤ ᱠᱟᱱᱟ, ᱮᱠᱮ ᱡᱤᱱᱤᱥ ᱠᱟᱱ ᱛᱟᱵᱚᱱ ᱜᱮᱭᱟ᱾ ᱥᱟᱢᱟᱡᱤᱠ ᱵᱮᱵᱚᱥᱛᱷᱟ ᱪᱮᱫ ᱛᱚᱯᱷᱟᱛ ᱢᱮᱱᱟᱜᱼᱟ, ᱯᱷᱟᱨᱟᱠ ᱢᱮᱱᱟᱜᱼᱟ, ᱰᱤᱯᱷᱟᱨᱮᱱᱥ ᱪᱮᱫ ᱢᱮᱱᱟᱜᱼᱟ, ᱚᱱᱟ ᱠᱚ ᱛᱷᱚᱲᱟ ᱧᱮᱞ ᱦᱩᱭ ᱠᱟᱱᱟ᱾ ᱟᱫᱚ ᱥᱟᱹᱨᱤᱜᱮ ᱦᱟᱸᱜ ᱛᱮᱦᱮᱧ ᱟᱭᱢᱟ ᱠᱟᱛᱷᱟ ᱱᱚᱰᱮᱧ ᱵᱟᱰᱟᱭᱮᱫ ᱠᱟᱱᱟ ᱡᱮ ᱱᱚᱰᱮ ᱢᱟᱰᱣᱟ ᱨᱮ ᱚᱠᱟ ᱫᱚ ᱩᱞ ᱰᱟᱹᱨ, ᱢᱟᱛᱠᱚᱢ ᱰᱟᱹᱨ ᱟᱨ ᱚᱠᱟ ᱥᱟᱨᱡᱚᱢ ᱰᱟᱹᱨ ᱠᱚ ᱵᱤᱫ ᱦᱩᱭ ᱟᱠᱟᱱ, ᱱᱚᱣᱟ ᱨᱮᱭᱟᱜ ᱰᱤᱯᱷᱤᱱᱮᱥᱚᱱ ᱩᱫᱽᱫᱮᱥᱥᱚ ᱛᱮᱫ ᱫᱚ ᱦᱟᱸᱜ ᱵᱟᱹᱧ ᱵᱟᱲᱟᱭ ᱠᱟᱱ ᱛᱟᱦᱮᱱᱟ ᱟᱹᱰᱤ ᱫᱚ᱾ ᱚᱸᱰᱮ ᱦᱮᱡ ᱠᱟᱛᱮ ᱟᱭᱢᱟᱧ ᱧᱮᱞ ᱠᱮᱫᱟ᱾ ᱟᱨ ᱚᱱᱟ ᱥᱮᱫ ᱞᱮᱠᱟᱛᱮ ᱤᱧ ᱟᱥᱚᱜ ᱠᱟᱹᱱᱟᱹᱧ, ᱫᱟᱨᱟᱭ ᱠᱟᱱ ᱟᱥᱟᱢ ᱯᱚᱱᱚᱛ ᱨᱮᱭᱟᱜ ᱠᱳᱠᱨᱟᱡᱷᱟᱨ ᱡᱤᱞᱟ ᱞᱟᱛᱟᱨ ᱨᱮ ᱢᱮᱱᱟᱜ ᱠᱚᱪᱩᱜᱟᱸᱣ ᱨᱮ 2 ᱫᱤᱱ ᱨᱮᱭᱟᱜ ᱢᱤᱫ ᱯᱨᱳᱜᱨᱟᱢ ᱱᱮᱰᱟ ᱜᱚᱴᱟᱣ ᱠᱟᱱᱟ᱾ ᱟᱨ ᱚᱱᱟ ᱯᱨᱳᱜᱨᱟᱢ ᱨᱮ ᱦᱚᱸ ᱯᱮᱲᱟ ᱞᱮᱠᱟᱛᱮ ᱥᱮ ᱥᱚᱢᱟᱡᱽ ᱨᱮᱭᱟᱜ ᱢᱤᱫ RP ᱥᱮ ᱨᱤᱥᱟᱨᱪ ᱯᱟᱨᱥᱚᱱ ᱞᱮᱠᱟᱛᱮ ᱱᱮᱣᱛᱟ ᱞᱟᱹᱜᱤᱫ ᱦᱚᱸᱧ ᱦᱮᱡ ᱟᱠᱟᱱᱟ᱾ ᱟᱨ ᱟᱹᱰᱤ ᱢᱟᱱᱚᱛᱟᱱ ᱟᱵᱚᱨᱮᱱ ᱥᱚᱢᱟᱭ ᱠᱤᱥᱠᱩ ᱜᱩᱨᱩ ᱵᱟᱵᱟ ᱥᱟᱹᱨᱤ ᱫᱷᱚᱨᱚᱢ᱾ ᱟᱨ ᱟᱞᱮ ᱦᱚᱸ ᱚᱠᱟ ᱞᱮ ᱠᱟᱹᱢᱤ ᱠᱟᱱᱟ ᱟᱥᱟᱢ ᱯᱚᱱᱚᱛ ᱨᱮ ᱥᱚᱸᱜᱮ ᱟᱵᱚᱣᱟᱜ ᱥᱚᱢᱟᱡᱽ ᱨᱮᱭᱟᱜ ᱜᱚᱴᱟ ᱵᱷᱟᱨᱚᱛ ᱜᱮ ᱢᱤᱫᱴᱮᱱ ᱦᱩᱭᱩᱜ ᱡᱟᱹᱨᱩᱲᱟ᱾ ᱱᱚᱣᱟ ᱢᱤᱞᱟᱹᱣ ᱠᱷᱟᱹᱛᱤᱨ ᱢᱤᱫᱴᱮᱱ ᱪᱚᱨᱪᱟ, ᱚᱱᱟ ᱞᱮᱠᱟ ᱛᱮᱜᱮ ᱱᱮᱣᱛᱟ ᱞᱟᱹᱜᱤᱫ ᱜᱮ ᱛᱮᱦᱮᱧ ᱱᱚᱰᱮ ᱦᱮᱡ ᱦᱩᱭ ᱠᱟᱱᱟ᱾ ᱡᱟᱦᱟᱸ ᱱᱤᱛᱚᱜ ᱧᱟᱢ ᱞᱮᱫᱮᱭᱟ ᱵᱚᱱ ᱟᱥᱟᱢ ᱯᱚᱱᱚᱛ ᱠᱷᱚᱱ ᱢᱟᱹᱱ ᱢᱟᱱᱚᱛᱟᱱ ᱰᱮᱱᱤᱭᱮᱞ ᱪᱮᱫ ᱞᱟᱹᱭᱟ? ᱦᱟᱸᱥᱫᱟ ᱜᱚᱢᱠᱮ᱾ ᱟᱨ ᱦᱟᱸᱥᱫᱟ, ᱟᱪᱪᱷᱟ, ᱱᱚᱰᱮ ᱥᱮᱴᱮᱨ ᱠᱟᱱ ᱛᱟᱵᱚᱱᱟᱭ, ᱡᱟᱦᱟᱸ 21-22 ᱢᱟᱨᱪ ᱨᱮᱱᱟᱜ ᱟᱹᱰᱤ ᱢᱟᱨᱟᱝ ᱢᱤᱫᱴᱮᱱ ᱱᱚᱝᱠᱟᱱᱟᱜ ᱥᱟᱹᱨᱤ ᱫᱷᱚᱨᱚᱢ ᱢᱟᱱᱮ ᱥᱚᱵᱷᱟ ᱞᱮᱠᱟ ᱥᱟᱯᱲᱟᱣ ᱠᱟᱱᱟ, ᱚᱱᱟ ᱤᱫᱤ ᱠᱟᱛᱮ ᱞᱟᱹᱭ ᱠᱮᱫᱟᱭ, ᱟᱨᱛᱤ ᱠᱮᱫ ᱛᱟᱵᱚᱱᱟᱭ᱾ ᱟᱨ ᱱᱚᱰᱮ ᱫᱚ ᱧᱮᱞ ᱠᱮᱫᱟ ᱵᱚᱱ ᱟᱨᱦᱚᱸ ᱯᱚᱨᱮ ᱱᱮᱠᱥᱴ ᱯᱟᱨᱴ ᱨᱮ ᱛᱟᱦᱮᱱ ᱠᱟᱱᱟ ᱟᱭᱢᱟ ᱵᱚᱸᱜᱟ ᱵᱩᱨᱩ ᱤᱫᱤ ᱠᱟᱛᱮ ᱥᱮ ᱵᱚᱸᱜᱟ ᱵᱟᱠᱷᱮᱲ ᱤᱫᱤ ᱠᱟᱛᱮ ᱛᱷᱩᱛᱤ ᱛᱟᱦᱮᱱᱟ ᱠᱷᱟᱡ᱾ ᱟᱨ ᱡᱟᱦᱟᱸᱭ ᱫᱚ ᱜᱚᱢᱠᱮ ᱢᱩᱪᱟᱹᱫ ᱨᱮ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱡᱚᱦᱟᱨ, ᱡᱚᱦᱟᱨ, ᱡᱚᱦᱟᱨ᱾